ᱫᱟᱞ ᱢᱩᱪᱟᱹᱫ ᱨᱮ ᱯᱤᱭᱳᱭ ᱥᱟᱹᱜᱩᱱᱟᱜ ᱞᱤᱧᱟ, ᱥᱟᱨᱟᱫ ᱞᱤᱧᱟ, ᱥᱟᱹᱜᱩᱱᱟᱜ ᱞᱤᱧᱟ᱾ ᱯᱷᱟᱹᱜᱩᱱ ᱵᱚᱸᱜᱟ ᱠᱩᱭᱞᱤ ᱪᱮᱬᱮ ᱨᱟᱜᱟᱭ ᱠᱩᱦᱩ ᱠᱩᱦᱩ᱾ ᱪᱮᱫ ᱞᱮᱠᱟ, ᱛᱤᱱᱟᱹᱜ ᱫᱟᱭᱟᱛᱮ ᱨᱟᱜᱮᱜᱼᱟ ᱥᱮ ᱨᱮᱸᱜᱮᱡ ᱡᱟᱞᱟᱛᱮ ᱨᱟᱜᱮᱜᱼᱟ ᱥᱮ ᱜᱟᱛᱮ ᱡᱟᱞᱟᱛᱮ ᱨᱟᱜᱮᱜᱼᱟ? ᱛᱮᱦᱮᱧ ᱫᱚ ᱱᱟᱦᱟᱜ ᱦᱚᱞᱟᱱᱟᱜ ᱚᱱᱟ ᱫᱟᱞ ᱦᱩᱲᱩ ᱱᱟᱦᱟᱜ ᱞᱤᱧ ᱟᱹᱜᱩᱭᱮᱜᱼᱟ᱾ ᱟᱫᱚ ᱦᱚᱞᱟᱱᱟᱜ ᱵᱷᱤᱰᱤᱭᱳ ᱠᱚ ᱱᱟᱦᱟᱜ ᱵᱚᱱ ᱧᱮᱞ ᱵᱟᱲᱟ ᱠᱮᱫ ᱜᱮᱭᱟ ᱱᱟᱦᱟᱜ, ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ᱾ ᱡᱟᱦᱳ, ᱱᱤᱛᱚᱜ ᱫᱷᱟᱹᱵᱤᱡ ᱛᱮ ᱢᱤᱫ ᱦᱚᱲ ᱜᱮ ᱱᱟᱦᱟᱜ ᱠᱚᱢᱮᱱᱴ ᱞᱮᱫᱼᱟ ᱛᱟᱦᱮᱱ᱾ ᱟᱫᱚ ᱛᱮᱦᱮᱧ ᱫᱚ ᱱᱟᱦᱟᱜ ᱚᱱᱟ ᱫᱟᱞ ᱦᱩᱲᱩ ᱜᱮ ᱱᱟᱦᱟᱜ ᱞᱤᱧ ᱟᱹᱜᱩᱭᱟ ᱟᱨ ᱚᱱᱟ ᱜᱮ ᱱᱟᱦᱟᱜ ᱵᱚ ᱧᱮᱞᱟ᱾ ᱥᱟᱱᱟᱢ ᱵᱚᱭᱦᱟ ᱢᱤᱥᱨᱟ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ ᱥᱟᱶᱛᱮ ᱥᱟᱹᱜᱩᱱ ᱫᱟᱨᱟᱢ᱾ ᱟᱨ ᱪᱮᱫ ᱞᱮᱠᱟ, ᱥᱟᱵᱥᱠᱨᱟᱭᱤᱵ ᱧᱚᱜ ᱦᱚᱪᱚ ᱠᱚᱣᱟᱢ ᱥᱮ? ᱥᱟᱵᱥᱠᱨᱟᱭᱤᱵ ᱧᱚᱜ ᱦᱚᱪᱚ ᱠᱚᱣᱟᱢ᱾ ᱦᱚᱸ, ᱟᱫᱚ ᱱᱟᱦᱟᱜ ᱵᱷᱤᱰᱤᱭᱳ ᱠᱚ ᱱᱟᱦᱟᱜ ᱡᱩᱫᱤ ᱵᱮᱥ ᱯᱮ ᱵᱩᱡᱷᱟᱹᱣᱟ, ᱮᱱᱠᱷᱟᱱ ᱫᱚ ᱱᱟᱦᱟᱜ ᱜᱟᱛᱮ ᱠᱚᱴᱷᱮᱱ ᱱᱟᱦᱟᱜ ᱥᱮᱭᱟᱨ ᱧᱚᱜ ᱠᱟᱜ ᱯᱮ, ᱟᱨ ᱵᱷᱤᱰᱤᱭᱳ ᱡᱩᱫᱤ ᱱᱟᱦᱟᱜ ᱵᱮᱥ ᱯᱮ ᱵᱩᱡᱷᱟᱹᱣᱟ, ᱮᱱᱠᱷᱟᱱ ᱫᱚ ᱱᱟᱦᱟᱜ ᱥᱟᱵᱥᱠᱨᱟᱭᱤᱵ ᱧᱚᱜ ᱠᱟᱜ ᱯᱮ ᱛᱟᱵᱚ᱾ ᱟᱫᱚ ᱱᱤᱛᱚᱜ ᱫᱚ ᱱᱟᱦᱟᱜ ᱚᱱᱟ ᱫᱟᱞ ᱦᱩᱲᱩ ᱜᱮ ᱱᱟᱦᱟᱜ ᱞᱤᱧ ᱟᱹᱜᱩᱭᱟ ᱟᱨ ᱚᱱᱟ ᱜᱮ ᱱᱟᱦᱟᱜ ᱵᱚ ᱧᱮᱞᱟ᱾ ᱟᱨ ᱴᱷᱤᱠ ᱜᱮᱭᱟ, ᱛᱚᱵᱮ ᱚᱱᱛᱮ ᱜᱮ ᱱᱟᱦᱟᱜ ᱞᱤᱧ ᱞᱟᱦᱟ ᱞᱮᱱ ᱜᱮ ᱟᱨ ᱡᱚᱛᱚ ᱦᱚᱲ ᱠᱚᱛᱮ ᱱᱟᱦᱟᱜ ᱵᱚ ᱧᱮᱞ ᱥᱟᱸᱜᱮᱭᱟ᱾ ᱟᱞᱮ ᱥᱮᱫ ᱫᱚ ᱛᱮᱦᱮᱧ ᱫᱚ ᱯᱩᱨᱟᱹ ᱨᱤᱢᱤᱞ ᱟᱠᱟᱫ, ᱮᱠᱫᱚᱢ ᱯᱩᱨᱟᱹ ᱵᱚᱛᱚᱨ ᱪᱟᱵᱟᱜ ᱠᱟᱱᱟᱞᱮ, ᱯᱟᱪᱷᱮ ᱪᱚᱭ ᱫᱟᱜᱟ, ᱵᱟᱠᱷᱟᱱ ᱫᱚ ᱡᱟᱦᱟᱸ ᱛᱤᱱᱟᱹᱜ ᱦᱩᱲᱩ ᱠᱚ ᱱᱟᱦᱟᱜ ᱢᱮᱱᱟᱜᱼᱟ, ᱡᱚᱛᱚ ᱞᱚᱦᱚᱫ ᱪᱟᱵᱟᱜᱼᱟ ᱱᱟᱦᱟᱜ᱾ ᱟᱨ ᱦᱚᱲ ᱠᱚᱦᱚᱸ ᱱᱟᱦᱟᱜ ᱠᱚ ᱮᱠᱫᱚᱢ ᱦᱚᱨᱚᱵᱚᱨᱚ ᱪᱟᱵᱟᱭᱮᱱᱟ ᱠᱚ, ᱪᱮᱫ ᱞᱮᱠᱟ ᱨᱮᱞᱮ ᱥᱟᱢᱴᱟᱣ ᱪᱟᱵᱟ ᱞᱮᱠᱷᱟᱱ ᱚᱲᱟᱜ ᱞᱮ ᱠᱷᱟᱹᱲᱟ, ᱱᱚᱜᱼᱚ ᱱᱚᱝᱠᱟ ᱨᱤᱢᱤᱞ ᱵᱟᱲᱟᱭᱮᱫᱼᱟ ᱪᱮ᱾ ᱟᱫᱚ ᱛᱮᱦᱮᱧ ᱫᱚ ᱱᱟᱦᱟᱜ ᱱᱚᱣᱟ ᱟᱯᱰᱮᱴ ᱫᱚ 10 ᱛᱟᱹᱨᱤᱠᱷ ᱠᱟᱜ ᱠᱟᱱᱟ ᱱᱟᱦᱟᱜ᱾ ᱟᱫᱚ ᱟᱹᱞᱤᱧ ᱦᱚᱸ ᱱᱟᱦᱟᱜ ᱞᱤᱧ ᱦᱚᱨᱚᱵᱚᱨᱚᱜ ᱠᱟᱱ ᱜᱮᱭᱟ, ᱚᱱᱟ ᱪᱤᱠᱟᱹ ᱱᱟᱦᱟᱜ ᱞᱤᱧ ᱪᱟᱞᱟᱜ ᱠᱟᱱᱟ᱾ ᱛᱮᱦᱮᱧ ᱫᱚ ᱱᱟᱦᱟᱜ ᱱᱚᱜᱼᱚ ᱱᱚᱝᱠᱟ ᱱᱟᱦᱟᱜ ᱞᱤᱧ ᱤᱫᱤᱭᱮᱫᱼᱟ ᱱᱚᱰᱮ᱾ ᱱᱚᱜᱼᱚᱭ ᱱᱟᱦᱟᱜ ᱱᱚᱣᱟ ᱵᱚᱥᱛᱟ ᱠᱚ ᱱᱟᱦᱟᱜ ᱞᱤᱧ ᱥᱟᱢᱵᱟᱣ ᱠᱟᱜᱼᱟ ᱱᱚᱰᱮ᱾ ᱦᱚᱞᱟ ᱞᱤᱧ ᱤᱫᱤ ᱟᱫᱷᱟ ᱠᱟᱜᱼᱟ, ᱛᱮᱦᱮᱧ ᱱᱟᱦᱟᱜ ᱟᱨ ᱵᱟᱨ ᱡᱮᱠᱷᱟ ᱠᱷᱟᱱ ᱱᱟᱦᱟᱜ ᱞᱤᱧ ᱪᱟᱵᱟᱭᱟ ᱱᱟᱦᱟᱜ᱾ ᱱᱚᱜᱼᱚ ᱱᱚᱰᱮ ᱱᱟᱦᱟᱜ ᱚᱱᱟ ᱵᱚᱥᱛᱟ ᱠᱚ ᱱᱟᱦᱟᱜ ᱞᱤᱧ ᱥᱟᱢᱵᱟᱣ ᱠᱟᱜᱼᱟ᱾ ᱵᱟᱨ ᱦᱚᱲ ᱛᱮᱞᱤᱧ ᱤᱫᱤᱭᱟ ᱪᱮ, ᱮᱱᱠᱷᱟᱱ ᱞᱚᱜᱚᱱ ᱫᱷᱟᱨᱟ ᱜᱮᱞᱤᱧ ᱪᱟᱵᱟᱭᱟ ᱢᱮᱱᱛᱮ ᱟᱥᱟ ᱢᱮᱱᱟᱜᱼᱟ᱾ ᱚᱸᱰᱮ ᱥᱟᱵ ᱧᱚᱜ ᱚᱱᱟ ᱫᱷᱟᱨᱮ᱾ ᱚᱱᱠᱟ ᱦᱟᱸᱜ ᱤᱱᱟᱹᱜ ᱢᱮᱱᱟᱜᱼᱟ᱾ ᱱᱤᱛᱚᱜ ᱱᱟᱦᱟᱜ ᱱᱚᱰᱮ ᱪᱮᱫ ᱞᱮᱠᱟ ᱧᱮᱞᱚᱜ ᱠᱟᱱᱟ ᱱᱟᱦᱟᱜ, ᱟᱨ ᱢᱤᱫ ᱡᱮᱠᱷᱟ ᱨᱮᱫᱚ ᱱᱟᱦᱟᱜ ᱵᱟᱭ ᱪᱟᱵᱟᱜᱼᱟ᱾ ᱯᱮ ᱡᱮᱠᱷᱟ ᱨᱮᱫᱚ ᱱᱟᱦᱟᱜ ᱡᱚᱛᱚ ᱱᱟᱦᱟᱜ ᱞᱤᱧ ᱤᱫᱤ ᱪᱟᱵᱟᱭᱟ ᱱᱟᱦᱟᱜ ᱞᱤᱧ ᱟᱥᱟ ᱟᱠᱟᱫᱼᱟ᱾ ᱱᱚᱜᱼᱚ ᱱᱚᱝᱠᱟ ᱱᱟᱦᱟᱜ ᱞᱤᱧ ᱛᱚᱞ ᱵᱚᱨᱟᱛ ᱟᱠᱟᱫᱼᱟ ᱱᱟᱦᱟᱜ᱾ ᱟᱫᱚ ᱱᱤᱛᱚᱜ ᱫᱚ ᱱᱟᱦᱟᱜ ᱞᱤᱧ ᱤᱫᱤᱭᱟ᱾ ᱱᱚᱜᱼᱚ ᱱᱚᱝᱠᱟᱱᱟᱜ ᱛᱟᱵᱚ ᱱᱤᱛᱚᱜ ᱫᱚ ᱚᱲᱟᱜ ᱱᱟᱦᱟᱜ ᱞᱤᱧ ᱥᱮᱴᱮᱨᱮᱱᱟ ᱱᱟᱦᱟᱜ᱾ ᱟᱫᱚ ᱱᱤᱛᱚᱜ ᱫᱚ ᱱᱟᱦᱟᱜ ᱚᱸᱰᱮ ᱱᱟᱦᱟᱜ ᱞᱤᱧ ᱟᱬᱜᱚᱭ ᱛᱮ ᱱᱟᱦᱟᱜ ᱟᱫᱚ ᱞᱤᱧ ᱫᱩᱞ ᱦᱚᱴᱚ ᱠᱟᱜᱼᱟ᱾ ᱟᱨ ᱵᱟᱨ ᱡᱮᱠᱷᱟ ᱛᱟᱹᱞᱤᱧ ᱦᱩᱭᱩᱜᱼᱟ, ᱵᱟᱨ ᱡᱮᱠᱷᱟ ᱱᱟᱦᱟᱜ ᱞᱤᱧ ᱟᱹᱜᱩᱭᱟ᱾ ᱱᱚᱣᱟ ᱫᱚ ᱫᱚᱠᱟᱱ ᱛᱟᱢ? ᱦᱳᱭ, ᱫᱚᱠᱟᱱ ᱠᱟᱱ ᱛᱤᱧᱟ᱾ ᱦᱮᱸ, ᱦᱮᱸ᱾ ᱱᱚᱜᱼᱚ ᱱᱚᱝᱠᱟ ᱱᱟᱦᱟᱜ ᱮ ᱥᱟᱡᱟᱣ ᱠᱟᱜᱼᱟ᱾ ᱟᱨ ᱱᱚᱣᱟ ᱫᱚ ᱱᱟᱦᱟᱜ ᱛᱟᱭ ᱫᱚᱠᱟᱱ ᱠᱟᱱᱟ᱾ ᱟᱨ ᱵᱟᱰᱟᱭ ᱜᱮᱭᱟ ᱱᱟᱦᱟᱜ ᱵᱚ, ᱨᱮᱸᱜᱮᱡ ᱚᱲᱟᱜ ᱨᱮᱱ ᱜᱤᱫᱽᱨᱟᱹ ᱱᱟᱦᱟᱜ ᱪᱮᱫ ᱠᱚᱠᱚ ᱮᱱᱮᱡ ᱡᱚᱝᱟ ᱢᱮᱱᱛᱮ ᱱᱚᱜ᱾ ᱨᱮᱸᱜᱮᱡ ᱚᱲᱟᱜ ᱨᱮᱱ ᱜᱤᱫᱽᱨᱟᱹ ᱫᱚ ᱱᱚᱜᱼᱚ ᱱᱚᱝᱠᱟ ᱰᱚᱵᱞᱟᱜ ᱠᱚ, ᱜᱤᱞᱟᱹᱥ ᱠᱚ, ᱪᱮᱫ ᱠᱚᱪᱚ ᱦᱟᱱᱟ ᱱᱟᱣᱟ ᱟᱹᱜᱩ ᱠᱟᱛᱮ ᱠᱚ ᱮᱱᱮᱡ ᱡᱚᱝᱟ᱾ ᱟᱨ ᱴᱷᱤᱠ ᱜᱮᱭᱟ ᱛᱟᱵᱚ, ᱟᱫᱚ ᱚᱱᱟ ᱫᱚ ᱤᱱᱟᱹᱜ ᱜᱮ ᱱᱟᱦᱟᱜ ᱵᱚ ᱧᱮᱞᱟ᱾ ᱟᱹᱞᱤᱧᱟᱜ ᱠᱟᱹᱢᱤ ᱞᱤᱧ ᱠᱟᱹᱢᱤ ᱞᱮᱜᱮ, ᱚᱱᱟ ᱱᱟᱦᱟᱜ ᱵᱚ ᱧᱮᱞᱟ᱾ ᱯᱷᱟᱹᱜᱩᱱ ᱵᱚᱸᱜᱟ ᱠᱩᱭᱞᱤ ᱪᱮᱬᱮ ᱨᱟᱜᱟᱭ ᱠᱩᱦᱩ ᱠᱩᱦᱩ᱾ ᱪᱮᱫ ᱞᱮᱠᱟ, ᱛᱤᱱᱟᱹᱜ ᱫᱟᱭᱟ ᱛᱮᱭ ᱨᱟᱜᱮᱜᱼᱟ ᱥᱮ ᱨᱮᱸᱜᱮᱡ ᱡᱟᱞᱟ ᱛᱮ ᱨᱟᱜᱮᱜᱼᱟ ᱥᱮ ᱜᱟᱛᱮ ᱡᱟᱞᱟ ᱛᱮ ᱨᱟᱜᱮᱜᱼᱟ? ᱫᱟᱞ ᱢᱩᱪᱟᱹᱫ ᱨᱮ ᱯᱤᱭᱳᱭ ᱥᱟᱹᱜᱩᱱᱟᱜ ᱞᱤᱧᱟ, ᱥᱟᱨᱟᱜ ᱞᱤᱧᱟ, ᱥᱟᱹᱜᱩᱱᱟᱜ ᱞᱤᱧᱟ᱾ ᱪᱮᱫ ᱞᱮᱠᱟ ᱨᱟᱜᱮᱜᱼᱟ, ᱚᱠᱟᱨᱮ ᱨᱟᱜᱮᱜᱼᱟ? ᱟᱸᱡᱚᱢ ᱧᱚᱜᱮᱭᱟ ᱵᱚ ᱥᱮ, ᱟᱨ ᱧᱮᱞ ᱧᱚᱜᱮᱭᱟ᱾ ᱚᱱᱟ ᱫᱟᱨᱮ ᱨᱮ ᱯᱟᱞᱮ᱾ ᱯᱤᱭᱳ ᱯᱤᱭᱳᱧ ᱢᱮᱱ ᱠᱮᱫ ᱫᱚ ᱩᱰᱟᱹᱣ ᱮᱱᱟᱭ, ᱟᱹᱲᱤᱥ ᱮᱱᱟᱭ ᱯᱟᱞᱮᱱᱚᱜ, ᱩᱰᱟᱹᱣ ᱮᱱᱟᱭ᱾ ᱟᱫᱚ ᱱᱚᱜᱼᱚ ᱱᱚᱝᱠᱟ ᱱᱟᱦᱟᱜ ᱱᱤᱛᱚᱜ ᱫᱚ ᱱᱟᱦᱟᱜ ᱞᱤᱧ ᱥᱟᱢᱴᱟᱣ ᱪᱟᱵᱟ ᱜᱚᱫ ᱠᱮᱜᱼᱟ ᱱᱟᱦᱟᱜ᱾ ᱥᱟᱢᱴᱟᱣ ᱪᱟᱵᱟ ᱠᱮᱜᱼᱟ ᱞᱤᱧ, ᱛᱟᱨᱯᱚᱨᱮ ᱚᱱᱟ ᱵᱚᱥᱛᱟ ᱠᱚ ᱱᱚᱜᱼᱚᱭ ᱱᱟᱦᱟᱜ ᱵᱟᱨᱭᱟ ᱯᱮᱭᱟ ᱜᱮᱭᱟ᱾ ᱟᱫᱚ ᱱᱤᱛᱚᱜ ᱫᱚ ᱱᱟᱦᱟᱜ ᱞᱤᱧ ᱛᱚᱞ ᱛᱮ ᱱᱟᱦᱟᱜ ᱞᱤᱧ ᱤᱫᱤᱭᱟ᱾ ᱱᱤᱛᱚᱜ ᱫᱚ ᱟᱫᱚ ᱱᱚᱜᱼᱚ ᱱᱚᱝᱠᱟ ᱱᱟᱦᱟᱜ ᱞᱤᱧ ᱟᱹᱜᱩ ᱥᱮᱴᱮᱨ ᱠᱮᱜᱼᱟ ᱱᱟᱦᱟᱜ ᱚᱲᱟᱜ ᱛᱮ᱾ ᱟᱨ ᱱᱚᱰᱮ ᱠᱷᱚᱱᱟᱜ ᱜᱮ ᱱᱟᱦᱟᱜ ᱵᱚ ᱴᱷᱤᱠᱟᱹᱭᱟ ᱱᱟᱦᱟᱜ, ᱟᱹᱜᱩᱭᱮᱫᱼᱟ ᱞᱤᱧ ᱢᱟᱱᱮ ᱱᱟᱦᱟᱜ ᱡᱟᱦᱟᱸ ᱨᱮᱜᱮ ᱱᱟᱦᱟᱜ ᱞᱤᱧ ᱫᱚᱦᱚᱭᱮᱫᱼᱟ᱾ ᱟᱨ ᱱᱤᱛᱚᱜ ᱫᱚ ᱱᱟᱦᱟᱜ ᱱᱚᱣᱟ ᱠᱚᱫᱚ ᱞᱤᱧ ᱫᱩᱞᱟ ᱱᱟᱦᱟᱜ᱾ ᱟᱫᱚ ᱱᱚᱣᱟ ᱫᱟᱞ ᱢᱩᱪᱟᱹᱫ ᱨᱮ ᱱᱟᱦᱟᱜ ᱯᱤᱭᱳ ᱟᱫᱚᱭ ᱥᱟᱹᱜᱩᱱᱟᱜ ᱞᱤᱧᱟ᱾ ᱢᱟᱱᱮ ᱫᱟᱞ ᱢᱩᱪᱟᱹᱫ ᱨᱮ ᱯᱤᱭᱳ ᱥᱟᱨᱟᱜ ᱞᱤᱧᱟ, ᱥᱟᱹᱜᱩᱱᱟᱜ ᱞᱤᱧᱟ᱾ ᱟᱫᱚ ᱱᱚᱣᱟ ᱠᱚ ᱧᱮᱞ ᱵᱟᱲᱟ ᱠᱟᱛᱮ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱡᱩᱫᱤ ᱵᱮᱥ ᱱᱟᱦᱟᱜ ᱵᱚ ᱵᱩᱡᱷᱟᱹᱣᱟ, ᱮᱱᱠᱷᱟᱱ ᱫᱚ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱱᱚᱣᱟ ᱪᱮᱱᱮᱞ ᱨᱮ ᱱᱟᱦᱟᱜ ᱡᱩᱫᱤ ᱵᱚ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵᱽ ᱧᱚᱜ ᱠᱟᱜᱼᱟ᱾ ᱟᱨ ᱫᱚᱥᱟᱨ ᱵᱷᱤᱰᱤᱭᱳ ᱱᱟᱦᱟᱜ ᱪᱮᱫ ᱵᱷᱤᱰᱤᱭᱳ ᱱᱟᱦᱟᱜ ᱤᱧ ᱟᱹᱜᱩᱭᱮᱫᱼᱟ, ᱧᱟᱯᱟᱢ ᱵᱚ ᱫᱚᱥᱟᱨ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱡᱚᱦᱟᱨ᱾